ᱦᱮᱞᱳ ᱜᱟᱭᱤᱥ, ᱡᱚᱛᱚ ᱦᱚᱲ ᱠᱚᱜᱮ ᱡᱚᱦᱟᱨ ᱜᱮ, ᱥᱟᱱᱟᱢ ᱧᱮᱧᱮᱞᱤᱭᱟᱹ ᱵᱚᱭᱦᱟ ᱠᱚ᱾ ᱟᱨ ᱡᱟᱦᱟᱸᱭ ᱜᱮ ᱱᱟᱣᱟ ᱢᱮᱱᱟᱜ ᱵᱚᱱᱟ ᱪᱮᱱᱮᱞ ᱨᱮ, ᱥᱟᱵᱥᱠᱨᱟᱭᱤᱵ ᱢᱟᱵᱚ, ᱟᱨ ᱡᱟᱦᱟᱸᱭ ᱜᱮ ᱢᱟᱨᱮ ᱢᱮᱱᱟᱜ ᱵᱚᱱᱟ, ᱟᱨ ᱵᱷᱤᱰᱤᱭᱳ ᱠᱚ ᱢᱩᱪᱟᱹᱫ ᱫᱷᱟᱹᱵᱤᱡ ᱵᱚᱱ ᱧᱮᱞ ᱢᱟ, ᱡᱚᱛᱚ ᱦᱚᱲ ᱢᱮᱥᱟ ᱠᱟᱛᱮ ᱜᱮ, ᱱᱟᱣᱟᱱᱤᱡ ᱠᱚᱦᱚᱸ ᱢᱟᱨᱮᱱᱤᱡ ᱠᱚ ᱡᱚᱛᱚ ᱦᱚᱲ ᱠᱚᱜᱮ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱠᱟᱹᱴᱤᱡ ᱵᱚᱱ ᱦᱟᱭᱟ ᱧᱚᱜᱚᱜᱼᱟ ᱞᱮᱠᱟ ᱜᱤᱧ ᱵᱩᱡᱷᱟᱹᱣᱟ, ᱪᱮᱫᱟᱜ ᱥᱮ ᱡᱚᱛᱚ ᱠᱷᱚᱱ ᱟᱹᱰᱤ ᱴᱮᱥᱴ, ᱟᱹᱰᱤ ᱥᱤᱵᱤᱞ, ᱟᱹᱰᱤ ᱮᱱᱴᱟᱨᱴᱮᱱᱢᱮᱱᱴ ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱞᱟᱹᱭ ᱟᱯᱮ ᱠᱟᱱᱟ᱾ ᱟᱹᱰᱤ ᱱᱟᱯᱟᱭ ᱥᱤᱵᱤᱞᱟ᱾ ᱟᱨ ᱱᱩᱠᱩ ᱯᱩᱨᱟᱹ ᱮᱠ ᱱᱚᱢᱵᱚᱨ ᱦᱟᱹᱠᱩ ᱠᱟᱱᱟ ᱠᱚ᱾ ᱱᱩᱠᱩ ᱡᱩᱨᱟ ᱢᱟᱪᱷ ᱦᱚᱸ ᱯᱩᱨᱟᱹ ᱮᱠ ᱱᱚᱢᱵᱚᱨ ᱦᱟᱹᱠᱩ ᱠᱟᱱᱟ ᱠᱚ, ᱪᱮᱫᱟᱜ ᱥᱮ ᱢᱟᱱᱮ ᱵᱟᱝ, ᱱᱤᱛᱚᱜ ᱫᱚ ᱵᱮᱨᱮᱞ ᱜᱮᱭᱟ ᱠᱚ, ᱵᱟᱵᱚ ᱡᱚᱢᱟ, ᱨᱳᱥᱮᱭ ᱦᱩᱭᱩᱜᱼᱟ, ᱛᱟᱨᱯᱚᱨᱮ ᱡᱮ ᱡᱚᱢᱟᱵᱚ, ᱟᱹᱰᱤ ᱴᱮᱥᱴ, ᱟᱹᱰᱤ ᱢᱚᱡᱟ, ᱵᱚᱦᱩᱛ ᱢᱚᱥᱛ ᱵᱩᱡᱷᱟᱹᱜᱼᱟ᱾ ᱱᱩᱭ ᱫᱚ ᱦᱩᱭᱩᱜ ᱠᱟᱱᱟᱭ ᱯᱩᱴᱷᱤ, ᱱᱚᱸᱰᱮ ᱠᱷᱚᱱ ᱛᱮ ᱱᱩᱭ ᱫᱚ ᱦᱩᱭᱩᱜ ᱠᱟᱱᱟᱭ ᱜᱟᱹᱲᱟᱹᱭ, ᱡᱟᱦᱟᱸ ᱪᱤ ᱰᱷᱚᱸᱰᱚ ᱵᱚᱦᱚᱜ ᱞᱮᱠᱟ ᱠᱚ ᱧᱮᱞᱚᱜᱼᱟ ᱱᱩᱠᱩ ᱜᱟᱹᱲᱟᱹᱭ ᱦᱚᱯᱚᱱ ᱠᱟᱱᱟᱭ ᱱᱩᱭ ᱫᱚ ᱛᱟᱵᱚ᱾ ᱱᱩᱭ ᱦᱚᱸ ᱜᱮ ᱥᱤᱵᱤᱞ ᱜᱮᱭᱟ, ᱵᱟᱝ ᱢᱮᱱᱛᱮ ᱵᱟᱝ᱾ ᱟᱨ ᱱᱩᱠᱩ ᱛᱟᱨᱟ ᱠᱚᱫᱚ ᱠᱚ ᱦᱮᱵᱮᱨᱟ, ᱠᱤᱱᱛᱩ ᱫᱮᱥᱤ ᱦᱟᱹᱠᱩ ᱠᱟᱱᱟ ᱠᱚ᱾ ᱟᱵᱚ ᱟᱹᱰᱤ ᱱᱟᱯᱟᱭ ᱠᱚ ᱵᱩᱡᱷᱟᱹᱜᱼᱟ᱾ ᱢᱟᱨᱟᱝ ᱦᱟᱹᱠᱩ ᱠᱷᱚᱱ ᱦᱚᱸ ᱱᱩᱠᱩ ᱫᱚ ᱟᱹᱰᱤ ᱠᱟᱹᱴᱤᱡ ᱵᱷᱤᱴᱟᱢᱤᱱ ᱢᱮᱱᱟᱜ ᱠᱚᱣᱟ᱾ ᱟᱨ ᱱᱩᱠᱩᱣᱟᱜ ᱡᱚᱢ ᱨᱮᱱᱟᱜ ᱢᱟᱱᱮ ᱪᱮᱫ ᱤᱧ ᱢᱮᱛᱟᱢᱟ, ᱢᱚᱡᱟ ᱫᱚ ᱟᱞᱜᱟ ᱜᱮᱭᱟ, ᱟᱹᱰᱤ ᱱᱟᱯᱟᱭ ᱠᱚ ᱥᱤᱵᱤᱞᱟ᱾ ᱟᱨ ᱱᱤᱛᱚᱜ ᱱᱟᱦᱟᱜ ᱵᱚᱨᱛᱚᱢᱟᱱᱤᱧ ᱟᱹᱨᱩᱵᱮᱫ ᱠᱚᱣᱟ᱾ ᱟᱞᱮ ᱵᱟᱹᱭᱦᱟᱹᱲ ᱨᱮ ᱦᱟᱹᱠᱩ ᱞᱮ ᱟᱰᱟᱣ ᱠᱟᱜᱼᱟ, ᱦᱟᱹᱠᱩ ᱫᱚ ᱵᱟᱝ, ᱡᱟᱞᱟᱢ ᱞᱮ ᱟᱰᱟᱣ ᱟᱠᱟᱫ ᱠᱚᱣᱟ᱾ ᱡᱟᱞᱟᱢᱤᱧ ᱟᱰᱟᱣ ᱟᱠᱟᱫ ᱵᱟᱹᱭᱦᱟᱹᱲ ᱨᱮ, ᱰᱮᱞᱤ ᱦᱟᱹᱠᱩ ᱞᱟᱜᱟᱜ ᱠᱟᱱᱟ᱾ ᱟᱨ ᱤᱧ ᱫᱚ ᱱᱟᱦᱟᱜ ᱦᱟᱹᱠᱩ ᱟᱹᱨᱩᱵ ᱪᱤ ᱚᱱᱟ ᱤᱭᱟᱹ ᱠᱚᱫᱚ ᱵᱟᱝ, ᱟᱫᱚ ᱛᱮᱦᱮᱧ ᱫᱚ ᱱᱟᱦᱟᱜ ᱠᱚ ᱟᱹᱨᱩᱵ ᱦᱚᱪᱚᱧ ᱠᱟᱱᱟ ᱵᱟᱫᱽᱫᱷᱚ᱾ ᱢᱤᱛᱟᱹᱧ ᱠᱟᱱᱟ ᱠᱚ, "ᱦᱟᱹᱠᱩ ᱢᱟᱢ ᱡᱚᱢᱮᱫ ᱠᱚᱣᱟ ᱫᱤᱱ ᱜᱮ, ᱟᱨ ᱛᱮᱦᱮᱧ ᱫᱚ ᱟᱹᱨᱩᱵ ᱠᱚᱢ᱾" ᱢᱟᱱᱮ ᱤᱧ ᱠᱟᱠᱟᱭ ᱟᱰᱟᱣ ᱟᱠᱟᱫᱼᱟ, ᱰᱮᱞᱤ ᱥᱮᱛᱟᱜ ᱟᱹᱭᱩᱵ ᱪᱟᱞᱟᱜ ᱠᱟᱱᱟᱭ᱾ ᱦᱟᱹᱠᱩ ᱫᱚ ᱡᱟᱦᱟᱸ ᱞᱮᱠᱟ ᱛᱮ ᱨᱮᱦᱚᱸ ᱢᱚᱪᱟᱨᱮ ᱵᱟᱡᱟᱜ ᱠᱟᱱᱟ, ᱢᱟᱱᱮ ᱢᱚᱪᱟᱨᱮ ᱠᱟᱹᱴᱤᱡ ᱟᱹᱭᱥᱟᱹ ᱵᱟᱡᱟᱜ ᱠᱟᱱ ᱠᱷᱟᱱ ᱟᱹᱰᱤ ᱨᱟᱹᱥᱠᱟᱹ, ᱢᱟᱱᱮ ᱟᱹᱰᱤ ᱵᱮᱥ ᱵᱩᱡᱷᱟᱹᱜ ᱠᱟᱱᱟ᱾ ᱚᱱᱟ ᱪᱤᱠᱟᱹ ᱦᱟᱹᱠᱩ ᱡᱚᱢ ᱠᱚ ᱱᱟᱦᱟᱜ ᱰᱮᱞᱤᱧ ᱯᱟᱹᱨᱠᱟᱹᱣᱮᱱ ᱜᱮᱭᱟ᱾ ᱟᱨ ᱢᱮᱠᱥᱤᱢᱟᱢ ᱦᱩᱭᱮᱱ ᱜᱮᱭᱟ ᱢᱤᱫᱴᱤᱡ ᱢᱟᱥ ᱜᱟᱱ ᱯᱟᱞᱮ ᱰᱮᱞᱤ ᱦᱟᱹᱠᱩ᱾ ᱠᱟᱴᱠᱚᱢ ᱦᱚᱸ ᱢᱤᱫᱴᱤᱡ ᱢᱮᱱᱟᱭ ᱜᱮᱭᱟ ᱵᱟᱹᱞᱴᱤᱱ ᱨᱮ, ᱠᱟᱴᱠᱚᱢ ᱟᱨ ᱜᱟᱹᱲᱟᱹᱭ ᱛᱤᱱᱟᱹᱜ ᱜᱟᱱ ᱢᱮᱱᱟᱜ ᱠᱚᱣᱟ ᱵᱟᱹᱞᱴᱤᱱ ᱨᱮ ᱢᱮᱱᱟᱜ ᱠᱚᱣᱟ ᱛᱟᱞᱮ᱾ ᱟᱨ ᱱᱩᱜᱼᱩ ᱱᱚᱝᱠᱟᱱᱟᱜ ᱦᱟᱹᱠᱩ ᱛᱟᱵᱚ ᱧᱮᱞ ᱠᱚᱯᱮ ᱱᱟᱦᱟᱜ, ᱯᱩᱨᱟᱹ ᱡᱩᱱᱟ ᱢᱟᱪᱷ᱾ ᱱᱩᱭ ᱛᱟᱵᱚ ᱯᱩᱨᱟᱹ ᱥᱯᱮᱥᱟᱞ ᱦᱟᱹᱠᱩ ᱠᱟᱱᱟ ᱠᱚ᱾ ᱱᱚᱝᱠᱟᱱ ᱦᱟᱹᱠᱩ ᱡᱩᱫᱤ ᱵᱟᱵᱚ ᱡᱚᱢ ᱠᱚᱣᱟ, ᱮᱱᱠᱷᱟᱱ ᱪᱮᱫ ᱞᱮᱠᱟᱱ ᱦᱟᱹᱠᱩ ᱵᱚ ᱡᱚᱢ ᱠᱚᱣᱟ? ᱮᱱᱟᱝ ᱥᱮᱛᱟᱜ ᱦᱚᱸ ᱞᱟᱜᱟᱣ ᱞᱮᱱᱟ ᱠᱚ ᱵᱮᱥ ᱵᱮᱥᱤ᱾ ᱱᱩᱭ ᱫᱚ ᱫᱩᱬᱤ, ᱫᱩᱬᱤ ᱤᱭᱟᱹ ᱦᱚᱯᱚᱱ ᱠᱟᱱᱟᱭ, ᱵᱩᱸᱵᱩᱡ᱾ ᱦᱳᱭ, ᱫᱩᱬᱤ ᱵᱩᱸᱵᱩᱡ ᱦᱚᱯᱚᱱ ᱠᱟᱱ ᱜᱮᱭᱟᱭ᱾ ᱰᱷᱮᱨ ᱜᱷᱟᱥ ᱦᱚᱸ ᱵᱟᱹᱱᱩᱜᱼᱟ, ᱯᱩᱨᱟᱹ ᱯᱷᱨᱮᱥ ᱯᱷᱨᱮᱥ ᱜᱮ ᱠᱟᱹᱱᱟᱹᱧ ᱢᱮᱱ ᱠᱮᱜᱼᱟ᱾ ᱤᱧ ᱛᱮᱦᱮᱧ ᱟᱹᱨᱩᱵ ᱠᱚᱧ ᱢᱮᱛᱟᱜ ᱠᱚᱣᱟ᱾ ᱟᱨ ᱡᱚᱢ ᱜᱷᱟᱹᱲᱤᱡ ᱢᱟ ᱢᱟᱲᱟᱝ ᱨᱮᱜᱮ, ᱮᱱᱟᱝ ᱥᱮᱛᱟᱜ ᱫᱚ ᱰᱷᱮᱨ ᱫᱷᱟᱨᱟ ᱡᱚᱵᱽᱨᱟ ᱛᱟᱦᱮᱸ ᱞᱮᱱᱟ, ᱚᱱᱟ ᱪᱤᱠᱟᱹ ᱵᱟᱹᱧ ᱟᱹᱨᱩᱵᱮᱫ ᱠᱚ ᱛᱟᱦᱮᱸᱫ᱾ ᱱᱤᱛᱚᱜ ᱫᱚᱧ ᱢᱮᱛᱟᱜ ᱠᱚᱣᱟ, ᱤᱧᱤᱧ ᱟᱹᱨᱩᱵᱟ ᱛᱟᱵᱚ᱾ ᱟᱹᱰᱤ ᱱᱟᱯᱟᱭ ᱜᱮᱭᱟ ᱠᱚ, ᱟᱹᱰᱤ ᱴᱮᱥᱴ ᱦᱚᱸ ᱟᱹᱰᱤ ᱚᱱᱠᱟ ᱵᱩᱡᱷᱟᱹᱜᱼᱟ, ᱡᱩᱱᱤ ᱦᱟᱹᱠᱩ ᱡᱚᱢ ᱟᱹᱰᱤ ᱱᱟᱯᱟᱭ᱾ ᱚᱠᱚᱭ ᱠᱚ ᱱᱤᱛᱚᱜ ᱯᱮᱲᱟ ᱠᱚᱯᱮ ᱦᱤᱡᱩᱜ ᱠᱟᱱ, ᱦᱟᱹᱠᱩ ᱩᱛᱩ ᱜᱮᱞᱮ ᱮᱢᱟ ᱯᱮᱭᱟ, ᱯᱩᱴᱷᱤ ᱨᱟᱥᱮ, ᱜᱟᱹᱲᱟᱹᱭ ᱠᱚ, ᱵᱩᱢᱵᱩᱡ ᱠᱚ, ᱟᱹᱰᱤ ᱥᱚᱠᱛᱚ ᱡᱚᱢ ᱠᱟᱛᱮ ᱯᱮ ᱥᱮᱱᱚᱜᱼᱟ᱾ ᱟᱫᱚ ᱱᱟᱦᱟᱜ ᱯᱟᱨᱟᱵᱽ ᱥᱮᱴᱮᱨᱚᱜ ᱠᱟᱱᱟ, ᱯᱟᱨᱟᱵᱽ ᱠᱚᱫᱚ ᱱᱟᱦᱟᱜ ᱡᱤᱞ ᱱᱟᱦᱟᱜ ᱞᱮ ᱩᱛᱩ ᱟᱯᱮᱭᱟ, ᱥᱤᱢ ᱡᱤᱞ ᱠᱚ᱾ ᱟᱨ ᱢᱟᱨᱟᱝᱟᱜ ᱠᱚᱦᱚᱸ ᱞᱮ ᱩᱛᱩ ᱟᱯᱮᱭᱟ, ᱡᱟᱦᱟᱸ ᱡᱷᱟᱹᱯᱲᱟᱹ ᱵᱟᱡᱟᱨ ᱨᱮᱦᱚᱸ ᱧᱟᱢᱚᱜ ᱜᱮᱭᱟ, ᱮᱵᱮᱞᱮᱵᱚᱞ᱾ ᱟᱵᱚ ᱱᱚᱣᱟ ᱥᱩᱨ ᱥᱟᱺᱜᱤᱧ ᱨᱤᱱᱤᱡ ᱦᱚᱲ ᱫᱚ ᱡᱚᱛᱚ ᱠᱚ ᱵᱟᱲᱟᱭ ᱠᱟᱜ ᱜᱮᱭᱟ, ᱵᱩᱫᱷᱵᱟᱨ ᱢᱟᱨᱠᱮᱴ ᱦᱩᱭᱩᱜᱼᱟ᱾ ᱱᱩᱭ ᱫᱚ ᱢᱤᱫᱴᱤᱡ ᱛᱤᱡᱩ ᱢᱤᱫᱴᱤᱡ ᱞᱟᱜᱟᱣ ᱠᱟᱱᱟᱭ, ᱪᱮᱯᱲᱮ ᱪᱮ ᱪᱤᱞᱤ ᱠᱚ ᱢᱮᱛᱟᱭᱟ᱾ ᱟᱫᱚ ᱱᱟᱦᱟᱜ ᱛᱟᱵᱚ ᱯᱩᱨᱟᱹ ᱛᱚ ᱯᱷᱟᱭᱱᱟᱞᱤ ᱱᱩᱜᱼᱩ ᱱᱩᱠᱩᱱᱟᱜ ᱦᱟᱹᱠᱩ ᱱᱤᱛᱚᱜ ᱫᱚ ᱨᱳᱥᱮᱭ ᱪᱟᱹᱞᱩ ᱠᱟᱱᱟ᱾ ᱟᱫᱷᱟ ᱠᱚ ᱤᱥᱤᱱ ᱟᱠᱟᱱᱟ, ᱟᱨ ᱠᱟᱹᱴᱤᱡ ᱦᱮᱰᱮᱡᱚᱜ ᱠᱷᱟᱱ ᱱᱟᱦᱟᱜ ᱟᱬᱜᱚ ᱠᱚᱣᱟ ᱵᱚ᱾ ᱵᱤᱞᱟᱹᱛᱤ ᱠᱚ ᱢᱮᱥᱟ ᱟᱠᱟᱱᱟ, ᱢᱟᱹᱨᱤᱪ ᱠᱚ, ᱡᱚᱛᱚᱣᱟᱜ ᱵᱩᱞᱩᱝ ᱥᱩᱱᱩᱢ ᱡᱚᱛᱚ ᱢᱮᱥᱟ ᱟᱠᱟᱱᱟ᱾ ᱱᱤᱛᱚᱜ ᱫᱚ ᱨᱟᱥᱮ ᱨᱟᱥᱮ ᱡᱚᱢ ᱠᱷᱟᱱ ᱫᱟᱠᱟ ᱰᱷᱮᱨ ᱡᱚᱢ ᱦᱩᱭᱩᱜᱼᱟ᱾ ᱛᱚ ᱱᱩᱜᱼᱩ ᱱᱩᱠᱩ ᱱᱟᱦᱟᱜ ᱤᱥᱤᱱ ᱫᱚᱠᱚ ᱤᱥᱤᱱ ᱟᱠᱟᱱᱟ, ᱟᱨ ᱠᱟᱹᱴᱤᱡ ᱠᱚ ᱦᱮᱰᱮᱡ ᱧᱚᱜᱚᱜ ᱢᱟ᱾ ᱱᱚᱣᱟ ᱫᱚ ᱯᱟᱛᱲᱟ ᱫᱟᱠᱟ, ᱦᱟᱹᱠᱩ ᱩᱛᱩ ᱟᱨ ᱟᱲᱟᱜ, ᱱᱚᱣᱟ ᱫᱚ ᱥᱟᱹᱨᱩ ᱟᱲᱟᱜ ᱠᱟᱱᱟ᱾ ᱱᱤᱛᱚᱜ ᱫᱚ ᱡᱚᱢ ᱪᱟᱹᱞᱩ ᱟᱠᱟᱱᱟ᱾ ᱥᱟᱹᱨᱩ ᱟᱲᱟᱜ ᱥᱟᱶ ᱫᱟᱠᱟ ᱟᱨ ᱦᱟᱹᱠᱩ ᱟᱹᱰᱤ ᱥᱤᱵᱤᱞ ᱠᱟᱱᱟ᱾ ᱟᱨ ᱛᱮᱦᱮᱧᱟᱜ ᱫᱚ ᱱᱚᱜᱼᱚ ᱱᱚᱝᱠᱟ ᱡᱚᱢ ᱧᱩ ᱠᱚᱦᱚᱸ᱾ ᱛᱚ ᱡᱚᱛᱚ ᱦᱚᱲ ᱜᱮ ᱱᱚᱣᱟ ᱵᱷᱤᱰᱤᱭᱳ ᱠᱚ ᱠᱩᱥᱤᱭᱟᱜ ᱢᱮᱱ ᱜᱮᱭᱟ ᱥᱮ, ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱟᱨ ᱡᱚᱦᱟᱨ ᱜᱮ᱾